ᱟᱵᱚᱣᱟᱜ ᱱᱤᱛᱚᱜ ᱪᱟᱹᱞᱩ ᱡᱟᱦᱟᱸ ᱨᱮ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱟᱵᱚᱣᱟᱜ ᱫᱚ ᱦᱩᱭᱩᱜ ᱠᱟᱱᱟ ᱱᱤᱛᱚᱜ ᱤᱥᱟᱹᱭ ᱨᱮ᱾ ᱡᱤᱥᱩ ᱢᱟᱨᱟᱝ ᱜᱟᱛᱮ ᱠᱚ, ᱤᱧ ᱜᱮ ᱩᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ DO4JSS channel. ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱜᱮ ᱛᱮᱦᱮᱧ ᱦᱚᱸ ᱢᱤᱫᱴᱮᱡ ᱵᱷᱤᱰᱤᱭᱳᱧ ᱟᱹᱜᱩ ᱟᱠᱟᱫᱟ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ᱾ ᱱᱩᱜᱼᱩᱭ ᱱᱚᱣᱟ ᱥᱠᱨᱤᱱ ᱨᱮᱯᱮ ᱧᱮᱞ ᱧᱟᱢᱮ ᱠᱟᱱ, ᱱᱩᱭᱟᱜ ᱧᱩᱛᱩᱢ ᱫᱚ ᱠᱟᱱᱟ ᱨᱚᱢᱮᱥ ᱠᱤᱥᱠᱩ᱾ ᱟᱨ ᱱᱩᱭ ᱜᱮ ᱟᱵᱚ ᱤᱥᱟᱹᱭ ᱦᱚᱲ ᱵᱟᱵᱚᱛ ᱨᱮ ᱥᱮ ᱤᱥᱟᱹᱭ ᱫᱷᱚᱨᱚᱢ ᱵᱟᱵᱚᱛ ᱨᱮ ᱪᱮᱫ ᱮ ᱢᱮᱱ ᱟᱠᱟᱫᱟ, ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱵᱮᱜᱚᱨ ᱵᱤᱞᱚᱢ ᱛᱮ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱛᱚᱵᱮ ᱚᱱᱟ ᱚᱰᱤᱭᱳ ᱥᱮ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱸᱡᱚᱢ ᱠᱟᱜ ᱞᱮᱜᱮ ᱩᱱᱤ ᱪᱮᱫ ᱮ ᱢᱮᱱ ᱟᱠᱟᱫᱟ ᱢᱮᱱᱛᱮ᱾ ᱟᱫᱚ ᱚᱱᱟ ᱛᱟᱭᱚᱢ ᱟᱨᱦᱚᱸ ᱵᱚᱱ ᱜᱟᱞᱢᱟᱨᱟᱣᱟ᱾ ᱥᱟᱹᱨᱤ ᱥᱟᱨᱱᱟ ᱡᱟᱦᱮᱨ ᱵᱩᱴᱟᱹ ᱡᱟᱦᱟᱸᱭ ᱜᱮ ᱢᱮᱱᱟᱜ ᱵᱚᱱᱟ, ᱡᱷᱚᱛᱚ ᱢᱤᱫᱴᱟᱝ ᱜᱮ ᱠᱟᱱᱟ᱾ ᱛᱚ ᱜᱟᱛᱮ ᱠᱚ, ᱟᱯᱮ ᱯᱮ ᱟᱸᱡᱚᱢ ᱠᱮᱫ ᱛᱟᱵᱚᱱᱟ᱾ ᱛᱚᱵᱮ ᱱᱩᱭ ᱱᱚᱰᱮ ᱱᱚᱝᱠᱟᱭ ᱢᱮᱱ ᱮᱫᱟ ᱡᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱫᱚ ᱵᱷᱮᱜᱟᱨ ᱫᱚ ᱵᱟᱹᱱᱩᱜᱼᱟ ᱢᱮᱱᱛᱮ, ᱟᱨ ᱪᱮᱫ ᱫᱚᱱᱫᱚ ᱦᱚᱸ ᱵᱟᱹᱱᱩᱜᱼᱟ, ᱠᱷᱟᱹᱯᱟᱹᱨᱤᱭᱟᱹ ᱦᱚᱸ ᱵᱟᱹᱱᱩᱜᱼᱟ, ᱛᱟᱯᱟᱢ ᱦᱚᱸ ᱵᱟᱹᱱᱩᱜᱼᱟ ᱚᱱᱟ ᱫᱷᱚᱨᱚᱢ ᱨᱮᱫᱚ᱾ ᱟᱫᱚ ᱱᱩᱭ ᱫᱚ ᱥᱟᱹᱨᱤ ᱟᱨ ᱥᱟᱨᱱᱟ ᱫᱷᱚᱨᱚᱢ ᱨᱮᱫᱚ ᱡᱟᱹᱱᱤᱡ ᱵᱷᱮᱜᱟᱨ ᱛᱮᱫ ᱟᱨ ᱯᱷᱟᱨᱟᱠ ᱛᱮᱫ ᱫᱚ ᱵᱟᱭ ᱵᱟᱰᱟᱭᱟ᱾ ᱩᱱᱤ ᱵᱟᱰᱟᱭᱟ ᱥᱟᱹᱨᱤ ᱫᱷᱚᱨᱚᱢ ᱵᱟᱵᱚᱛ ᱨᱮ ᱟᱨ ᱪᱤᱞᱤ ᱠᱚ ᱵᱚᱸᱜᱟ ᱢᱮᱱᱟᱜ ᱠᱚᱣᱟ, ᱪᱮᱫ ᱞᱮᱠᱟ ᱫᱮᱵᱟ ᱥᱮᱵᱟᱭ ᱦᱩᱭᱩᱜᱼᱟ, ᱚᱱᱟᱭ ᱵᱟᱰᱟᱭᱟ᱾ ᱢᱮᱱᱠᱷᱟᱱ ᱥᱟᱨᱱᱟ ᱫᱷᱚᱨᱚᱢ ᱵᱟᱵᱚᱛ ᱨᱮᱫᱚ ᱩᱱᱤ ᱫᱚ ᱵᱟᱭ ᱵᱟᱰᱟᱭᱟ᱾ ᱟᱫᱚ ᱤᱧᱤᱧ ᱞᱟᱹᱭᱟᱢ ᱠᱟᱱᱟ, ᱤᱧᱟᱹᱜ ᱠᱟᱛᱷᱟ ᱟᱸᱡᱚᱢ ᱢᱮ᱾ ᱥᱟᱹᱨᱤ ᱫᱷᱚᱨᱚᱢ ᱨᱮᱫᱚ ᱚᱠᱚᱭ ᱠᱚ ᱟᱯᱮ ᱯᱮ ᱢᱟᱱᱟᱣ ᱵᱟᱛᱟᱣᱮᱫ ᱠᱚ, ᱩᱱᱠᱩ ᱠᱚ ᱢᱮᱱᱟᱜ ᱠᱚᱣᱟ᱾ ᱟᱨ ᱢᱮᱱᱠᱷᱟᱱ ᱥᱟᱨᱱᱟ ᱫᱷᱚᱨᱚᱢ ᱨᱮᱫᱚ ᱚᱠᱚᱭ ᱠᱚ ᱵᱚᱸᱜᱟ ᱢᱮᱱᱟᱜ ᱠᱚᱣᱟ, ᱟᱢᱮᱢ ᱵᱟᱰᱟᱭ ᱜᱮᱭᱟ? ᱵᱟᱢ ᱵᱟᱰᱟᱭᱟ᱾ ᱫᱷᱟᱨᱢᱮᱥ ᱢᱮᱱᱟᱭᱟ ᱟᱨ ᱥᱟᱨᱱᱟ ᱢᱟᱹᱭᱟ ᱢᱮᱱᱟᱭᱟ᱾ ᱟᱨ ᱥᱟᱨᱱᱟ ᱫᱷᱚᱨᱚᱢ ᱞᱮᱠᱟ ᱛᱮᱫᱚ ᱱᱩᱠᱤᱱ ᱜᱮ ᱵᱚᱸᱜᱟ ᱢᱮᱱᱟᱜ ᱠᱤᱱᱟ᱾ ᱟᱨᱦᱚᱸ ᱢᱮᱱᱟᱜ ᱠᱚᱣᱟ, ᱟᱫᱚ ᱩᱱᱟᱹᱜ ᱫᱚ ᱵᱟᱹᱧ ᱞᱟᱹᱭᱫᱟ ᱤᱧ ᱫᱚ᱾ ᱟᱫᱚ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱫᱚ ᱪᱤᱠᱟᱛᱮ ᱟᱢ ᱫᱚ ᱢᱤᱫ ᱫᱚᱢ ᱢᱮᱱ ᱫᱟᱲᱮᱭᱟᱜ ᱠᱟᱱᱟ? ᱫᱷᱚᱨᱚᱢ ᱢᱤᱫ ᱜᱮ ᱠᱷᱟᱱ ᱵᱚᱸᱜᱟ ᱛᱷᱚᱨ ᱠᱚ ᱢᱤᱫᱚᱜᱼᱟ, ᱢᱮᱱᱠᱷᱟᱱ ᱱᱚᱰᱮ ᱡᱩᱫᱟᱹ ᱡᱩᱫᱟᱹ ᱵᱚᱸᱜᱟ ᱪᱤᱠᱟᱛᱮ? ᱟᱨ ᱟᱢᱮᱢ ᱢᱮᱱ ᱮᱫᱟ ᱡᱮ ᱵᱟᱱᱟᱨ ᱫᱚ ᱢᱤᱫ ᱜᱮᱭᱟ, ᱥᱟᱹᱨᱤ ᱟᱨ ᱥᱟᱨᱱᱟ ᱵᱟᱱᱟᱨ ᱢᱤᱫ ᱜᱮᱭᱟ᱾ ᱛᱚ ᱪᱤᱠᱟᱛᱮ ᱢᱤᱫᱚᱜ ᱠᱟᱱᱟ? ᱢᱤᱫ ᱛᱟᱦᱮᱸ ᱞᱮᱱᱠᱷᱟᱱ ᱵᱚᱸᱜᱟ ᱢᱤᱫ ᱠᱚ ᱛᱟᱦᱮᱱᱟ ᱟᱨ ᱫᱮᱵᱟ ᱥᱮᱵᱟ ᱦᱚᱸ ᱢᱤᱫ ᱜᱮ ᱛᱟᱦᱮᱱᱟ᱾ ᱟᱨ ᱢᱤᱫᱴᱮᱱ ᱠᱟᱛᱷᱟ, ᱟᱢᱮᱢ ᱢᱮᱱ ᱮᱫᱟ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱡᱟᱦᱮᱨ ᱵᱩᱴᱟᱹ ᱨᱮᱠᱚ ᱫᱮᱵᱟ ᱥᱮᱵᱟᱭᱟ, ᱢᱮᱱᱠᱷᱟᱱ ᱥᱟᱞᱠᱷᱟᱱ ᱢᱩᱨᱢᱩ ᱪᱮᱫ ᱮ ᱢᱮᱱ ᱠᱟᱫᱟ ᱟᱢᱮᱢ ᱵᱟᱰᱟᱭ ᱜᱮᱭᱟ? ᱩᱱᱠᱩ ᱟᱡ ᱨᱮᱱ ᱚᱠᱚᱭ ᱠᱚ ᱠᱟᱹᱢᱤᱭᱟᱹ ᱠᱚ ᱢᱮᱱᱟᱜ ᱠᱚ, ᱩᱱᱠᱩ ᱥᱟᱶ ᱮ ᱜᱟᱞᱢᱟᱨᱟᱣ ᱠᱟᱜᱼᱟ ᱡᱮ ᱱᱚᱝᱠᱟ ᱢᱮᱱᱛᱮ ᱡᱮ ᱟᱯᱮᱧ ᱢᱟᱱᱟᱣ ᱠᱟᱜ ᱯᱮᱭᱟ, ᱡᱟᱦᱮᱨ ᱛᱷᱟᱱ ᱨᱮᱫᱚ ᱟᱞᱚᱯᱮ ᱵᱚᱸᱜᱟᱭᱟ᱾ ᱛᱚᱵᱮ ᱵᱟᱱᱟᱨ ᱫᱷᱚᱨᱚᱢ ᱢᱤᱫ ᱜᱮ ᱠᱷᱟᱱ, ᱫᱮᱵᱟ ᱥᱮᱵᱟ ᱢᱤᱫ ᱜᱮ ᱠᱷᱟᱱ, ᱛᱚᱵᱮ ᱱᱩᱭ ᱥᱟᱞᱠᱷᱟᱱ ᱢᱩᱨᱢᱩ ᱫᱚ ᱪᱮᱫᱟᱜ ᱮ ᱢᱟᱱᱟᱭᱮᱫ ᱠᱚᱣᱟ? ᱱᱚᱜᱼᱚᱭ ᱤᱧ ᱩᱫᱩᱜ ᱟᱢ ᱠᱟᱱᱟ, ᱚᱱᱟ ᱚᱰᱤᱭᱳ ᱨᱮᱠᱚᱨᱰ ᱟᱸᱡᱚᱢ ᱢᱮ᱾ ᱤᱧ ᱱᱤᱛ ᱟᱯᱮᱧ ᱢᱟᱱᱟ ᱟᱠᱟᱫ ᱯᱮᱭᱟ, ᱡᱟᱦᱮᱨ ᱛᱷᱟᱱ ᱨᱮ, ᱢᱟᱹᱡᱷᱤ ᱛᱷᱟᱱ ᱨᱮ ᱵᱟᱵᱚ ᱵᱚᱸᱜᱟᱭᱟ᱾ ᱛᱚ ᱱᱚᱰᱮᱢ ᱟᱸᱡᱚᱢ ᱠᱮᱫᱟ ᱟᱨᱮᱢ ᱧᱮᱞ ᱠᱮᱫᱟ ᱥᱟᱞᱠᱷᱟᱱ ᱢᱩᱨᱢᱩ ᱪᱮᱫ ᱮ ᱢᱮᱱ ᱠᱮᱫᱟ? ᱟᱵᱚᱣᱟᱜ ᱱᱤᱛᱚᱜ ᱪᱮᱞᱮᱧᱡᱽ ᱡᱟᱦᱟᱸ ᱨᱮ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ, ᱟᱵᱚᱣᱟᱜ ᱫᱚ ᱦᱩᱭᱩᱜ ᱠᱟᱱᱟ ᱱᱤᱛᱚᱜ ᱤᱥᱟᱹᱭ ᱨᱮ᱾ ᱟᱞᱮ ᱥᱟᱶ ᱫᱚ ᱟᱢ ᱫᱚ ᱪᱮᱫ ᱮᱢ ᱪᱮᱞᱮᱧᱡᱟ? ᱪᱮᱫ ᱮᱢ ᱵᱷᱤᱱᱟᱹ ᱵᱷᱤᱱᱤᱜᱼᱟ ᱟᱞᱮ ᱥᱟᱶ ᱫᱚ? ᱟᱞᱮ ᱥᱟᱶ ᱚᱠᱚᱭ ᱠᱚᱠᱚ ᱪᱮᱞᱮᱧᱡᱽ ᱞᱮ, ᱚᱠᱚᱭ ᱠᱚᱠᱚ ᱵᱷᱤᱱᱟᱹ ᱵᱷᱤᱱᱤ ᱞᱮᱱ, ᱡᱮ ᱟᱞᱮ ᱠᱚ ᱦᱟᱨᱟᱣ ᱞᱮᱭᱟ ᱢᱮᱱᱛᱮ, ᱩᱱᱠᱩ ᱫᱚ ᱟᱠᱚ ᱜᱮᱠᱚ ᱦᱟᱨᱟᱣ ᱩᱛᱟᱹᱨ ᱠᱟᱱᱟ᱾ ᱱᱚᱣᱟ ᱫᱚ ᱴᱷᱤᱠ ᱛᱮ ᱵᱟᱰᱟᱭ ᱠᱟᱜ ᱢᱮ᱾ ᱟᱢ ᱫᱚ ᱪᱮᱫ, ᱟᱢ ᱢᱟᱢ ᱮᱥᱠᱟᱨ ᱜᱮ, ᱢᱮᱱᱠᱷᱟᱱ ᱞᱟᱹᱴᱩ ᱞᱟᱹᱴᱩ ᱫᱤᱥᱚᱢ ᱪᱟᱞᱟᱣ ᱠᱚ, ᱡᱮᱢᱚᱱ ᱢᱤᱥᱚᱨ ᱨᱮᱱ ᱯᱷᱟᱨᱟᱣ ᱨᱟᱡᱟ, ᱩᱱᱤ ᱢᱮᱱ ᱞᱮᱫᱟ ᱪᱮᱫ, ᱤᱥᱥᱚᱨ ᱨᱮᱱ ᱦᱚᱲ ᱠᱚ ᱤᱧ ᱜᱩᱞᱟᱢ ᱠᱟᱛᱮ ᱤᱧ ᱫᱚᱦᱚ ᱠᱟᱠᱚᱣᱟ, ᱢᱮᱱᱠᱷᱟᱱ ᱩᱱᱤ ᱵᱟᱭ ᱫᱟᱲᱮ ᱞᱮᱱᱟ᱾ ᱤᱥᱥᱚᱨ ᱟᱡ ᱨᱮᱱ ᱵᱟᱪᱷᱟᱣ, ᱚᱠᱚᱭ ᱫᱚ ᱢᱚᱥᱮ, ᱩᱱᱤ ᱛᱟᱞᱟᱛᱮ ᱚᱸᱰᱮ ᱠᱷᱚᱱ ᱩᱱᱤ ᱦᱚᱲᱮ ᱟᱹᱜᱩ ᱠᱮᱫ ᱠᱚᱣᱟ ᱠᱟᱱᱟᱱ ᱫᱤᱥᱚᱢ ᱛᱮ᱾ ᱟᱨ ᱠᱟᱱᱟᱱ ᱫᱤᱥᱚᱢ ᱠᱷᱚᱱ ᱦᱚᱸ ᱩᱱᱤ ᱵᱟᱵᱤᱞ ᱨᱮᱱ ᱨᱟᱡᱽ ᱱᱚᱵᱩᱠᱟᱫᱱᱮᱥᱚᱨ, ᱩᱱᱤ ᱢᱮᱱ ᱞᱮᱫᱟ, ᱤᱥᱥᱚᱨ ᱨᱮᱱ ᱵᱟᱪᱷᱟᱣ ᱦᱚᱲ ᱤᱧ ᱜᱩᱞᱟᱢ ᱠᱟᱛᱮ ᱤᱧ ᱫᱚᱦᱚ ᱠᱟᱠᱚᱣᱟ ᱤᱧᱟᱹᱜ ᱫᱤᱥᱚᱢ ᱨᱮ᱾ ᱢᱮᱱᱠᱷᱟᱱ ᱩᱱᱤ ᱦᱚᱸ ᱵᱟᱭ ᱫᱟᱲᱮ ᱞᱮᱫᱟ᱾ ᱟᱢ ᱪᱮᱞᱮᱧᱡᱽ ᱮᱢ ᱦᱟᱛᱟᱣᱮᱫ ᱠᱟᱱ, ᱟᱢᱮᱢ ᱫᱟᱲᱮᱜᱼᱟ? ᱵᱟᱰᱟᱭ ᱠᱟᱜ ᱢᱮ, ᱤᱥᱥᱚᱨ ᱵᱟᱫᱚᱭ ᱥᱟᱱᱟᱢ ᱫᱟᱲᱮᱜ ᱠᱟᱱᱟ ᱟᱨ ᱟᱢ ᱫᱚ ᱩᱱᱤ ᱨᱮᱱ ᱵᱮᱱᱟᱣ ᱢᱟᱱᱣᱟ ᱠᱟᱱᱟᱢ᱾ ᱛᱚ ᱩᱱᱤ ᱥᱟᱶ ᱟᱢ ᱫᱚ ᱪᱮᱞᱮᱧᱡᱽ ᱫᱚ ᱪᱤᱠᱟᱹᱛᱮᱢ ᱫᱚᱦᱚ ᱫᱟᱲᱮᱭᱟᱜᱼᱟ? ᱵᱟᱢ ᱫᱚᱦᱚ ᱫᱟᱲᱮᱭᱟᱜᱼᱟ᱾ ᱚᱱᱟᱛᱮᱧ ᱢᱮᱛᱟᱢ ᱠᱟᱱᱟ, ᱟᱢ ᱫᱚ ᱱᱚᱝᱠᱟ ᱫᱚ ᱪᱮᱞᱮᱧᱡᱽ ᱫᱚ ᱟᱞᱚᱢ ᱫᱚᱦᱚᱭᱟ᱾ ᱤᱥᱥᱚᱨᱟᱜ ᱛᱤ ᱨᱮ ᱵᱟᱪᱷᱟ ᱢᱤᱫ ᱫᱷᱟᱣᱮᱢ ᱯᱟᱲᱟᱣ ᱞᱮᱱᱠᱷᱟᱱ, ᱟᱫᱚ ᱚᱱᱟᱛᱮᱧ ᱢᱮᱛᱟᱢ ᱠᱟᱱᱟ, ᱤᱥᱟᱹᱭ ᱦᱚᱲ ᱥᱟᱶ ᱫᱚ ᱟᱞᱚᱢ ᱪᱮᱞᱮᱧᱡᱚᱜᱼᱟ᱾ ᱟᱨ ᱵᱟᱝᱠᱷᱟᱱ ᱚᱱᱟ ᱪᱮᱞᱮᱧᱡᱽ ᱫᱚ ᱦᱟᱨᱟᱣ ᱛᱮ ᱵᱚᱫᱚᱞᱚᱜ ᱛᱟᱢᱟ᱾ ᱱᱚᱣᱟ ᱫᱚ ᱴᱷᱤᱠ ᱛᱮ ᱵᱟᱰᱟᱭ ᱠᱟᱜ ᱢᱮ᱾ ᱛᱮᱦᱮᱧ ᱦᱩᱭᱩᱜ ᱠᱟᱱᱟ, ᱢᱤᱫᱴᱟᱝ ᱦᱚᱲ ᱡᱩᱫᱤ ᱢᱟᱱᱮ ᱟᱭᱟᱜ ᱨᱤᱛᱤ ᱱᱤᱛᱤ, ᱡᱟᱦᱟᱸ ᱨᱮᱣᱟᱡᱽ, ᱡᱟᱦᱟᱸ ᱫᱷᱚᱨᱚᱢ ᱛᱟᱭ, ᱟᱹᱨᱤᱪᱟᱹᱞᱤ, ᱯᱟᱹᱛᱭᱟᱹᱣ, ᱱᱚᱣᱟ ᱡᱩᱫᱤ ᱛᱮᱦᱮᱧᱮ ᱢᱟᱱᱮ ᱛᱮᱜᱟ᱾ ᱟᱪᱪᱷᱟ, ᱱᱚᱰᱮ ᱟᱢᱮᱢ ᱢᱮᱱ ᱮᱫᱟ, ᱚᱠᱚᱭ ᱟᱭᱟᱜ ᱟᱹᱨᱤᱪᱟᱹᱞᱤ, ᱟᱭᱟᱜ ᱫᱷᱚᱨᱚᱢ, ᱟᱭᱟᱜ ᱫᱮᱣᱟ ᱥᱮᱣᱟ ᱥᱮ ᱯᱟᱹᱛᱭᱟᱹᱣ, ᱴᱷᱤᱠ ᱛᱚ, ᱱᱚᱣᱟ ᱜᱮ ᱛᱷᱚᱨᱮᱢ ᱢᱮᱱ ᱮᱫᱟ? ᱟᱫᱚ ᱤᱧ ᱟᱢ ᱴᱷᱮᱱ ᱠᱩᱠᱞᱤᱧ ᱫᱚᱦᱚᱭᱮᱫᱟ, ᱟᱢᱟᱜ ᱫᱷᱚᱨᱚᱢ ᱫᱚ ᱪᱮᱫ ᱠᱟᱱ ᱛᱟᱢᱟ? ᱟᱢᱟᱜ ᱫᱮᱣᱟ ᱥᱮᱣᱟ, ᱚᱱᱮᱢ ᱫᱮᱣᱟ ᱥᱮᱣᱟᱭᱮᱫ ᱠᱟᱱ ᱫᱟᱨᱮ ᱵᱩᱴᱟᱹ ᱨᱮ ᱥᱮ ᱜᱟᱡᱟᱲ ᱨᱮ, ᱚᱱᱟ ᱵᱟᱵᱚᱛ ᱨᱮ ᱟᱢᱮᱢ ᱵᱟᱰᱟᱭ ᱜᱮᱭᱟ? ᱵᱟᱢ ᱵᱟᱰᱟᱭᱟ ᱡᱟᱹᱱᱤᱡ᱾ ᱟᱫᱚ ᱤᱧᱤᱧ ᱢᱮᱛᱟᱢ ᱠᱟᱱᱟ, ᱴᱷᱤᱠ ᱛᱮ ᱟᱸᱡᱚᱢ ᱢᱮ ᱤᱧᱟᱹᱜ ᱠᱟᱛᱷᱟ᱾ ᱚᱱᱮ ᱟᱢᱮᱢ ᱫᱮᱣᱟ ᱥᱮᱣᱟᱭᱮᱫ ᱠᱟᱱ ᱫᱟᱨᱮ ᱵᱩᱴᱟᱹ ᱨᱮ ᱟᱨ ᱵᱩᱨᱩ ᱰᱷᱩᱯᱠᱩ ᱠᱚᱨᱮ, ᱚᱱᱟ ᱠᱚ ᱵᱟᱵᱚᱛ ᱨᱮᱫᱚ ᱵᱟᱢ ᱵᱟᱰᱟᱭᱟ᱾ ᱟᱫᱚᱧ ᱞᱟᱹᱭᱟᱢ ᱠᱟᱱᱟ, ᱟᱸᱡᱚᱢ ᱢᱮ᱾ ᱚᱱᱟ ᱫᱚ ᱟᱯᱮᱭᱟᱜ ᱫᱚ ᱵᱟᱝ ᱠᱟᱱᱟ ᱥᱮ ᱟᱢᱟᱜ ᱫᱚ ᱵᱟᱝ ᱠᱟᱱᱟ᱾ ᱱᱚᱣᱟ ᱦᱚᱸ ᱮᱴᱟᱜ ᱦᱚᱲᱟᱜ ᱧᱮᱞ ᱛᱮ ᱟᱢᱮᱢ ᱫᱮᱣᱟ ᱥᱮᱣᱟᱭᱮᱫᱟ ᱥᱮ ᱟᱯᱮ ᱯᱮ ᱫᱮᱣᱟ ᱥᱮᱣᱟᱭᱮᱫᱟ᱾ ᱟᱨ ᱩᱱᱠᱩ ᱫᱚ ᱥᱟᱱᱛᱟᱞ ᱡᱟᱹᱛ ᱫᱚᱠᱚ ᱵᱟᱝ ᱠᱟᱱᱟ, ᱩᱱᱠᱩ ᱫᱚ ᱵᱤᱫᱮᱥᱤ ᱡᱟᱹᱛ ᱠᱟᱱᱟ ᱠᱚ᱾ ᱢᱮᱛᱟᱜ ᱢᱮ, ᱱᱚᱣᱟ ᱫᱤᱥᱚᱢ ᱨᱮᱱ ᱫᱚ ᱵᱟᱝ, ᱩᱱᱠᱩ ᱫᱚ ᱮᱴᱟᱜ ᱫᱤᱥᱚᱢ ᱨᱮᱱ ᱠᱟᱱᱟ ᱠᱚ᱾ ᱟᱫᱚ ᱫᱮᱞᱟ, ᱵᱟᱭᱵᱮᱞ ᱠᱷᱚᱱ ᱤᱧ ᱩᱫᱩᱜ ᱟᱢ ᱠᱟᱱᱟ, ᱩᱱᱠᱩ ᱫᱚᱠᱚ ᱪᱤᱞᱤ ᱡᱟᱹᱛ ᱠᱟᱱᱟ᱾ ᱯᱨᱚᱵᱷᱩ ᱟᱯᱮᱨᱮᱱ ᱤᱥᱥᱚᱨ ᱫᱚ ᱫᱚᱠᱷᱚᱞ ᱞᱟᱹᱜᱤᱫ ᱟᱯᱮ ᱯᱮ ᱵᱚᱞᱚᱜ ᱞᱟᱹᱜᱤᱫᱚᱜ ᱠᱟᱱ ᱫᱤᱥᱚᱢ ᱨᱮᱭᱮ ᱤᱫᱤ ᱥᱮᱴᱮᱨ ᱞᱮᱯᱮ ᱠᱷᱟᱱ, ᱟᱯᱮ ᱥᱟᱢᱟᱝ ᱠᱷᱚᱱ ᱮᱴᱟᱜ ᱡᱟᱹᱛ ᱠᱚ, ᱦᱤᱛᱤ ᱠᱚ, ᱜᱤᱨᱜᱟᱥᱤ ᱠᱚ, ᱟᱢᱚᱨᱤ ᱠᱚ, ᱠᱟᱱᱟᱱᱤ ᱠᱚ, ᱯᱮᱨᱤᱥᱤ ᱠᱚ, ᱦᱮᱵᱤ ᱠᱚ, ᱡᱤᱵᱩᱥᱤ ᱠᱚᱭ ᱞᱟᱜᱟ ᱧᱤᱨ ᱠᱚᱣᱟ᱾ ᱡᱚᱛᱚ ᱨᱮ ᱮᱭᱟᱭ ᱡᱟᱹᱛ ᱨᱮᱱ ᱠᱚ ᱚᱠᱚᱭ ᱫᱚ ᱟᱯᱮ ᱠᱷᱚᱱ ᱰᱷᱮᱨ ᱠᱚ ᱥᱟᱸᱜᱮ ᱜᱮ ᱟᱨ ᱠᱚ ᱫᱟᱲᱮᱭᱟᱱ ᱜᱮ᱾ ᱛᱚ ᱱᱚᱰᱮᱢ ᱧᱮᱞ ᱠᱮᱫᱟ ᱟᱨᱮᱢ ᱟᱸᱡᱚᱢ ᱠᱮᱫᱟ, ᱱᱚᱰᱮ ᱥᱟᱱᱛᱟᱞ ᱡᱟᱹᱛ ᱫᱚ ᱵᱟᱭ ᱢᱮᱱ ᱮᱫᱟ ᱡᱮ ᱩᱱᱠᱩ ᱫᱚᱠᱚ ᱥᱟᱱᱛᱟᱞ ᱡᱟᱹᱛ ᱠᱟᱱᱟ᱾ ᱤᱢᱳᱨᱤ ᱠᱚ, ᱠᱟᱱᱟᱱᱤ ᱠᱚ, ᱡᱮᱵᱩᱥᱤ ᱠᱚ, ᱦᱤᱛᱤ ᱠᱚ, ᱦᱮᱵᱤ ᱠᱚ, ᱟᱨᱦᱚᱸ ᱟᱭᱢᱟ ᱞᱮᱠᱟᱱ ᱮᱭᱟᱭ ᱜᱚᱴᱮᱱ ᱡᱟᱹᱛ, ᱟᱨ ᱱᱩᱠᱩ ᱫᱚ ᱥᱟᱱᱛᱟᱞ ᱫᱚᱠᱚ ᱵᱟᱝ ᱠᱟᱱᱟ᱾ ᱟᱨ ᱩᱱᱠᱩ ᱫᱚ ᱚᱠᱟ ᱠᱚᱨᱮ ᱠᱚ ᱫᱮᱵᱟ ᱥᱮᱵᱟᱭᱮᱫᱟ? ᱩᱥᱩᱞ ᱵᱩᱨᱩ ᱠᱚᱨᱮ, ᱦᱟᱹᱨᱭᱟᱹᱲ ᱫᱟᱨᱮ ᱵᱩᱴᱟᱹ ᱨᱮ᱾ ᱟᱨ ᱚᱱᱟ ᱫᱮᱵᱟ ᱥᱮᱵᱟ ᱱᱤᱛᱚᱜ ᱟᱯᱮ ᱥᱟᱱᱛᱟᱞ ᱨᱮ ᱧᱮᱞᱚᱜ ᱠᱟᱱᱟ᱾ ᱟᱨ ᱱᱚᱣᱟ ᱫᱚ ᱛᱤᱦᱤᱧ ᱜᱟᱯᱟ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱥᱮᱫᱟᱭ ᱨᱮᱭᱟᱜ ᱠᱟᱛᱷᱟ ᱠᱟᱱᱟ᱾ ᱟᱨ ᱩᱱᱠᱩ ᱫᱚ ᱚᱱᱠᱟ ᱜᱮᱠᱚ ᱫᱮᱵᱟ ᱥᱮᱵᱟᱭᱮᱫᱟ᱾ ᱟᱨ ᱟᱯᱮᱭᱟᱜ ᱫᱮᱵᱟ ᱥᱮᱵᱟ ᱦᱚᱸ ᱴᱷᱤᱠ ᱚᱱᱠᱟ ᱜᱮ᱾ ᱛᱚ ᱱᱤᱛᱚᱜ ᱫᱚ ᱟᱯᱮᱭᱟᱜ ᱠᱟᱱᱟ ᱚᱱᱟ ᱫᱮᱵᱟ ᱥᱮᱵᱟ ᱫᱚ, ᱥᱮ ᱩᱱᱠᱩᱣᱟᱜ ᱠᱟᱱᱟ? ᱱᱚᱣᱟ ᱨᱮᱱᱟᱜ ᱛᱮᱞᱟ ᱟᱢ ᱡᱟᱹᱨᱩᱲ ᱠᱟᱛᱮᱢ ᱮᱢᱚᱜᱼᱟ᱾ ᱟᱯᱮ ᱫᱚ ᱚᱱᱮ ᱚᱠᱚᱭᱟᱜ ᱫᱤᱥᱚᱢ ᱯᱮ ᱫᱚᱠᱷᱚᱞ ᱞᱟᱹᱜᱤᱫᱚᱜ ᱠᱟᱱ, ᱚᱱᱟ ᱨᱮᱭᱟᱜ ᱩᱥᱩᱞ ᱰᱩᱝᱨᱤ ᱟᱨ ᱵᱩᱨᱩ ᱠᱚ ᱨᱮᱭᱟᱜ ᱟᱨ ᱵᱤᱨ ᱠᱚ ᱥᱟᱱᱟᱢ ᱩᱢᱩᱞ ᱫᱟᱨᱮ ᱠᱚ ᱞᱟᱛᱟᱨ ᱨᱮᱭᱟᱜ ᱥᱟᱱᱟᱢ ᱡᱟᱭᱜᱟ, ᱚᱱᱮ ᱚᱠᱟᱨᱮ ᱮᱴᱟᱜ ᱡᱟᱹᱛ ᱨᱮᱱ ᱠᱚ ᱟᱠᱚᱨᱮᱱ ᱫᱮᱵ ᱠᱚ ᱥᱮᱵᱟ ᱠᱚ ᱠᱟᱱ, ᱚᱱᱟ ᱫᱚ ᱱᱚᱥᱴᱚ ᱪᱟᱵᱟᱭ ᱯᱮ᱾ ᱟᱫᱚ ᱱᱤᱛᱚᱜ ᱟᱞᱮ ᱵᱟᱵᱚᱛ ᱨᱮ ᱚᱱᱠᱟᱭ ᱢᱮᱱ ᱮᱫᱟ ᱡᱮ ᱟᱯᱮ ᱫᱚᱯᱮ ᱱᱚᱥᱴᱚᱭᱟ᱾ ᱛᱤᱱ ᱡᱚᱠᱷᱚᱡ ᱟᱞᱮ ᱡᱤᱥᱩ ᱢᱟᱹᱥᱤ ᱞᱮ ᱟᱸᱜᱚᱪᱮᱭᱟ, ᱟᱨ ᱩᱱ ᱡᱚᱠᱷᱚᱡ ᱫᱚ ᱟᱞᱮ ᱫᱚ ᱱᱚᱝᱠᱟ ᱫᱚ ᱵᱟᱞᱮ ᱫᱮᱵᱟ ᱥᱮᱵᱟᱭᱟ᱾ ᱮᱱᱛᱮᱫ ᱚᱱᱟ ᱫᱚ ᱥᱤᱨᱡᱚᱱ ᱠᱟᱱᱟ, ᱟᱨ ᱥᱤᱨᱡᱚᱱ ᱫᱚ ᱟᱞᱮ ᱫᱚ ᱵᱟᱞᱮ ᱰᱚᱵᱚᱜᱼᱟ᱾ ᱛᱚ ᱚᱱᱟᱛᱮ ᱢᱮᱱ ᱮᱫᱟ ᱟᱯᱮ ᱫᱚᱯᱮ ᱱᱚᱥᱴᱚᱭᱟ᱾ ᱛᱚ ᱱᱚᱰᱮᱢ ᱧᱮᱞ ᱠᱮᱫᱟ ᱟᱨᱮᱢ ᱟᱸᱡᱚᱢ ᱠᱮᱫᱟ, ᱟᱥᱚᱜ ᱠᱟᱹᱱᱟᱹᱧ ᱟᱢᱮᱢ ᱵᱩᱡᱷᱟᱹᱣ ᱠᱮᱫᱟ ᱡᱟᱹᱱᱤᱡ ᱡᱮ ᱩᱱᱠᱩ ᱫᱚ ᱮᱭᱟᱭ ᱜᱚᱴᱮᱱ ᱡᱟᱹᱛ ᱫᱚ ᱥᱟᱱᱛᱟᱞ ᱫᱚᱠᱚ ᱵᱟᱝ ᱠᱟᱱᱟ, ᱟᱨ ᱩᱱᱠᱩᱣᱟᱜ ᱫᱮᱵᱟ ᱥᱮᱵᱟ ᱫᱚ ᱩᱥᱩᱞ ᱵᱩᱨᱩ ᱠᱚᱨᱮ ᱟᱨ ᱢᱤᱢᱤᱫ ᱰᱩᱝᱨᱤ ᱠᱚᱨᱮ ᱟᱨ ᱦᱟᱹᱨᱭᱟᱹᱲ ᱫᱟᱨᱮ ᱵᱩᱴᱟᱹ ᱠᱚᱨᱮ, ᱟᱨ ᱚᱱᱟ ᱠᱚᱨᱮ ᱠᱚ ᱫᱮᱵᱟ ᱥᱮᱵᱟᱭᱮᱫᱟ᱾ ᱟᱨ ᱚᱱᱟ ᱫᱮᱵᱟ ᱥᱮᱵᱟ ᱫᱚ ᱱᱤᱛᱚᱜ ᱟᱯᱮ ᱨᱮ ᱧᱮᱞᱚᱜ ᱠᱟᱱᱟ᱾ ᱛᱚ ᱟᱢ ᱫᱚ ᱪᱤᱠᱟᱛᱮᱢ ᱢᱮᱱ ᱫᱟᱲᱮᱭᱟᱜ ᱠᱟᱱᱟ ᱡᱮ ᱱᱤᱡᱮᱨᱟᱜ ᱫᱷᱚᱨᱚᱢ, ᱱᱤᱡᱮᱨᱟᱜ ᱯᱟᱹᱛᱭᱟᱹᱣ ᱟᱨ ᱱᱤᱡᱮᱨᱟᱜ ᱫᱮᱵᱟ ᱥᱮᱵᱟ? ᱢᱮᱱᱠᱷᱟᱱ ᱟᱢ ᱚᱠᱟ ᱞᱮᱠᱟᱢ ᱫᱮᱵᱟ ᱥᱮᱵᱟᱭᱮᱫ ᱠᱟᱱ, ᱚᱱᱟ ᱢᱟ ᱥᱮᱫᱟᱭ ᱠᱷᱚᱱ ᱮᱴᱟᱜ ᱡᱟᱹᱛ ᱠᱚ ᱫᱮᱵᱟ ᱥᱮᱵᱟ ᱟᱹᱜᱩ ᱟᱠᱟᱫ᱾ ᱱᱤᱛᱚᱜ ᱛᱚᱵᱮ ᱟᱢᱟᱜ ᱫᱮᱵᱟ ᱥᱮᱵᱟ ᱫᱚ ᱚᱠᱟᱴᱟᱜ ᱠᱟᱱᱟ? ᱱᱚᱣᱟ ᱵᱟᱵᱚᱛ ᱨᱮ ᱟᱢ ᱵᱷᱤᱰᱤᱭᱳ ᱟᱹᱰᱤ ᱩᱥᱟᱹᱨᱟᱢ ᱩᱫᱩᱜᱟ᱾ ᱟᱫᱚ ᱜᱟᱛᱮ ᱠᱚ, ᱛᱮᱦᱮᱧᱟᱜ ᱵᱷᱤᱰᱤᱭᱳ ᱚᱠᱟ ᱯᱮ ᱧᱮᱞ ᱠᱮᱫ, ᱟᱸᱡᱚᱢ ᱠᱮᱫ, ᱪᱮᱫ ᱞᱮᱠᱟ ᱯᱮ ᱵᱩᱡᱷᱟᱹᱣ ᱠᱮᱫᱟ? ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱜᱟᱛᱮ ᱠᱚᱴᱷᱮᱱ ᱵᱟᱹᱲᱛᱤ ᱠᱟᱭᱛᱮ ᱥᱮᱭᱟᱨ ᱛᱟᱵᱚᱱ ᱯᱮ᱾ ᱟᱨ ᱡᱩᱫᱤ ᱱᱚᱣᱟ ᱵᱷᱤᱰᱤᱭᱳ ᱨᱮᱭᱟᱜ ᱜᱮ ᱫᱚᱥᱟᱨ ᱯᱟᱨᱴ ᱯᱮ ᱠᱷᱚᱡᱚᱜ ᱠᱟᱱ ᱠᱷᱟᱱ, ᱛᱚᱵᱮ ᱚᱞ ᱛᱟᱵᱚᱱ ᱯᱮ ᱥᱮ ᱠᱚᱢᱮᱱᱴ ᱛᱟᱵᱚᱱ ᱯᱮ ᱯᱟᱨᱴ 2᱾ ᱮᱸᱰᱮᱠᱷᱟᱱ ᱱᱚᱣᱟ ᱨᱮᱱᱟᱜ ᱫᱚᱥᱟᱨ ᱯᱟᱨᱴ ᱟᱹᱰᱤ ᱩᱥᱟᱹᱨᱟ ᱜᱤᱧ ᱟᱹᱜᱩᱭᱟ᱾ ᱢᱟ ᱮᱱᱠᱷᱟᱱ ᱛᱮᱦᱮᱧ ᱫᱚ ᱤᱱᱠᱟ ᱜᱮ, ᱥᱟᱱᱟᱢ ᱠᱚᱜᱮ ᱡᱤᱥᱩ ᱢᱟᱨᱟᱝ᱾